ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱠᱤᱪᱷᱩ ᱜᱟᱱ Santali community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚ ᱵᱟᱲᱟᱭᱟ᱾ ᱛᱚ ᱛᱮᱦᱮᱧᱟᱜ ᱯᱷᱟᱥᱴ ᱱᱤᱭᱩᱡᱽ ᱞᱮᱠᱟᱛᱮ ᱛᱟᱦᱮᱱ ᱠᱟᱱᱟ, ᱥᱮ ᱯᱷᱟᱥᱴ ᱱᱤᱭᱩᱡᱽ ᱞᱮᱠᱟᱛᱮ ᱛᱮᱦᱮᱧᱟᱜ ᱵᱷᱤᱰᱤᱭᱳ ᱨᱮ ᱵᱟᱲᱟᱭᱟᱵᱚ ᱛᱚ ᱢᱚᱢᱚᱛᱟ ᱠᱤᱥᱠᱩᱣᱟᱜ ᱵᱟᱨᱮᱛᱮ᱾ ᱛᱚ ᱢᱚᱢᱚᱛᱟ ᱠᱤᱥᱠᱩᱣᱟᱜ ᱡᱟᱦᱟᱸ ᱱᱤᱭᱩᱡᱽ ᱱᱤᱛᱚᱜ ᱡᱟᱹᱥᱛᱤ ᱠᱷᱚᱱ ᱡᱟᱹᱥᱛᱤ ᱦᱳᱣᱟᱴᱥᱮᱯ, ᱯᱷᱮᱥᱵᱩᱠ ᱟᱨ ᱟᱞᱟᱫᱟ ᱥᱳᱥᱟᱞ ᱢᱤᱰᱤᱭᱟ ᱠᱚᱨᱮ ᱦᱚᱸ ᱡᱟᱹᱥᱛᱤ ᱠᱷᱚᱱ ᱡᱟᱹᱥᱛᱤ ᱵᱷᱟᱭᱨᱟᱞᱚᱜ ᱠᱟᱱᱟ, ᱩᱱᱤᱭᱟᱜ ᱵᱟᱨᱮᱛᱮ ᱛᱮᱦᱮᱧᱟᱜ ᱵᱷᱤᱰᱤᱭᱳ ᱨᱮ ᱵᱟᱲᱟᱭᱟᱵᱚ ᱟᱨ ᱵᱚ ᱵᱟᱲᱟᱭᱟᱵᱚ ᱩᱱᱤ ᱫᱚ ᱚᱠᱚᱭ ᱠᱟᱱᱟᱭ, ᱚᱱᱟ ᱡᱟᱦᱟᱸ ᱱᱤᱭᱩᱡᱽ ᱡᱟᱹᱥᱛᱤ ᱠᱷᱚᱱ ᱡᱟᱹᱥᱛᱤ ᱵᱷᱟᱭᱨᱟᱞᱚᱜ ᱠᱟᱱᱟ ᱤᱱᱟᱹ ᱫᱚ ᱥᱟᱹᱨᱤ ᱜᱮᱭᱟ ᱥᱮ ᱮᱲᱮ ᱜᱮᱭᱟ, ᱚᱱᱟ ᱦᱚᱸ ᱵᱚ ᱵᱟᱲᱟᱭᱟᱵᱚ ᱟᱨ ᱵᱚ ᱵᱟᱲᱟᱭᱟᱵᱚ᱾ ᱱᱤᱛᱚᱜ ᱡᱩᱫᱤ ᱡᱟᱦᱟᱸᱭ ᱤᱧ ᱨᱮᱱ ᱚᱰᱤᱭᱮᱱᱥ, ᱤᱧ ᱨᱮᱱ ᱥᱟᱵᱥᱠᱨᱟᱭᱵᱟᱨᱥ, ᱤᱧ ᱨᱮᱱ ᱡᱟᱦᱟᱸᱭ ᱵᱷᱤᱭᱩᱣᱟᱨᱥ ᱱᱤᱛᱚᱜ ᱱᱤᱭᱟᱹ ᱵᱷᱤᱰᱤᱭᱳ ᱧᱮᱞᱮᱫ ᱯᱮ ᱥᱮ ᱱᱤᱭᱟᱹ ᱵᱷᱤᱰᱤᱭᱳ ᱨᱮ ᱡᱟᱦᱟᱸ ᱱᱚᱞᱮᱡᱽ ᱤᱧ ᱥᱮᱭᱟᱨ ᱟᱠᱟᱫᱟ ᱥᱮ ᱡᱟᱦᱟᱸ ᱵᱷᱤᱰᱤᱭᱳ ᱨᱮ ᱡᱟᱦᱟᱸ ᱥᱴᱮᱯ ᱴᱩ ᱥᱴᱮᱯ ᱤᱧ ᱡᱟᱦᱟᱸ ᱠᱟᱛᱷᱟᱧ ᱞᱟᱹᱭ ᱠᱟᱫᱟ, ᱟᱯᱮ ᱵᱷᱤᱰᱤᱭᱳ ᱯᱩᱨᱟᱹ ᱫᱷᱟᱹᱵᱤᱡ ᱧᱮᱞ ᱯᱮ, ᱵᱟᱠᱷᱟᱱ ᱵᱟᱯᱮ ᱵᱩᱡᱽ ᱫᱟᱲᱮᱭᱟᱜᱼᱟ ᱯᱮ᱾ ᱪᱮᱫᱟᱜ ᱥᱮ ᱵᱷᱤᱰᱤᱭᱳ ᱟᱹᱣᱨᱤ ᱮᱛᱚᱦᱚᱵ ᱢᱟᱲᱟᱝ ᱨᱮᱜᱮ ᱟᱯᱮ ᱦᱟᱱᱟ ᱱᱚᱣᱟ ᱠᱚᱢᱮᱱᱴ ᱜᱮᱭᱟ ᱯᱮ, ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ ᱵᱷᱤᱰᱤᱭᱳ ᱴᱟ ᱟᱯᱮ ᱤᱱ ᱫᱷᱟᱹᱨᱤᱡ ᱧᱮᱞ ᱯᱮ, ᱛᱚᱵᱮ ᱵᱩᱡᱽ ᱫᱟᱲᱮᱭᱟᱜᱼᱟ ᱯᱮ ᱪᱮᱫ ᱤᱧ ᱞᱟᱹᱭ ᱠᱟᱫᱟ ᱱᱚᱣᱟ ᱵᱷᱤᱰᱤᱭᱳ ᱨᱮ᱾ ᱛᱚ ᱜᱟᱛᱮ ᱠᱚ, ᱟᱥᱟᱭ ᱫᱟᱹᱧ ᱟᱯᱮ ᱵᱩᱡᱽ ᱫᱟᱲᱮᱭᱟᱜᱼᱟ ᱯᱮ᱾ ᱛᱚ ᱫᱮᱞᱟ ᱪᱮᱫᱟᱜ ᱟᱫᱚ ᱫᱮᱨᱤ, ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱜᱟᱛᱮ ᱠᱚ, ᱛᱮᱦᱮᱧᱟᱜ ᱱᱤᱭᱩᱡᱽ ᱫᱚ ᱟᱹᱰᱤ ᱨᱟᱹᱥᱠᱟᱹᱱ ᱟᱨ ᱟᱹᱰᱤ ᱜᱚᱨᱵᱚᱣᱟᱱ ᱠᱟᱱᱟ, ᱪᱮᱫᱟᱜ ᱥᱮ ᱟᱵᱚᱭᱤᱡ ᱦᱚᱲ ᱠᱩᱲᱤ ᱳᱭᱮᱥᱴ ᱵᱮᱝᱜᱚᱞ ᱥᱤᱱᱤᱭᱟᱨ ᱠᱨᱤᱠᱮᱴ ᱴᱤᱢ ᱨᱮ ᱥᱤᱞᱮᱠᱴ ᱠᱟᱱᱟᱭ᱾ ᱚᱱᱞᱤ ᱰᱳᱢᱮᱥᱴᱤᱠ ᱠᱨᱤᱠᱮᱴ ᱴᱤᱢ ᱠᱚᱨᱮ ᱜᱮ ᱮᱱᱮᱡ ᱠᱮᱫ ᱛᱟᱦᱮᱸᱫ, ᱛᱚᱵᱮ ᱱᱤᱛᱚᱜ ᱫᱚ ᱤᱱᱴᱟᱨᱱᱮᱥᱱᱟᱞ ᱠᱨᱤᱠᱮᱴ ᱴᱤᱢ ᱨᱮ ᱥᱤᱞᱮᱠᱴ ᱠᱟᱱᱟᱭ᱾ ᱛᱚᱵᱮ ᱱᱤᱛᱚᱜ ᱫᱚ ᱱᱚᱰᱮ ᱧᱮᱞ ᱧᱟᱢᱮᱫᱼᱟ ᱯᱮ, ᱥᱟᱯ ᱥᱟᱯ ᱚᱞ ᱢᱮᱱᱟᱜᱼᱟ ᱢᱚᱢᱚᱛᱟ ᱠᱤᱥᱠᱩᱣᱟᱜ ᱵᱟᱨᱮᱛᱮ, "Indigenous young girl will play ODI from the Bengal senior women cricket team", ᱢᱟᱱᱮ ᱫᱚ ᱦᱩᱭᱩᱜ ᱠᱟᱱᱟ ᱵᱮᱝᱜᱚᱞ ᱳᱢᱮᱱ ᱠᱨᱤᱠᱮᱴ ᱴᱤᱢ ᱠᱷᱚᱱᱟᱜ ᱥᱤᱱᱤᱭᱟᱨ ᱠᱨᱤᱠᱮᱴᱟᱨ, ᱡᱟᱦᱟᱸᱭ ᱫᱚ 12 ᱢᱟᱨᱪ ᱨᱟᱡᱽᱠᱳᱴ ᱨᱮ ᱡᱟᱦᱟᱱ ODI ᱮᱱᱮᱡ ᱢᱮᱱᱟᱜᱼᱟ, ᱱᱚᱰᱮ ᱧᱩᱛᱩᱢᱮ ᱜᱷᱳᱥᱤᱛ ᱟᱠᱟᱫ ᱛᱟᱭᱟ ᱠᱚ᱾ ᱱᱚᱰᱮ ᱚᱞ ᱟᱠᱟᱱ ᱢᱚᱢᱚᱛᱟ ᱠᱤᱥᱠᱩᱣᱟᱜ ᱵᱟᱨᱮᱛᱮ᱾ ᱛᱚ ᱢᱚᱢᱚᱛᱟ ᱠᱤᱥᱠᱩ ᱯᱷᱨᱚᱢ ᱦᱚᱨᱤᱯᱩᱨᱟ, ᱵᱚᱨᱫᱷᱚᱢᱟᱱ, ᱳᱭᱮᱥᱴ ᱵᱮᱝᱜᱚᱞ ᱠᱷᱚᱱ, ᱛᱚ has recently been selected for the Bengali senior women cricket team. Mamata will play in the one day international on March, 12 March, Rajkot, Gujarat ᱨᱮ᱾ ᱛᱚ ᱜᱟᱛᱮ ᱠᱚ, ᱟᱯᱮ ᱱᱚᱰᱮ ᱧᱮᱞ, ᱢᱟᱱᱮ ᱫᱚ ᱦᱩᱭᱩᱜ ᱠᱟᱱᱟ ᱢᱚᱢᱚᱛᱟ ᱠᱤᱥᱠᱩ ᱦᱚᱨᱤᱯᱩᱨ ᱠᱷᱚᱱᱟᱜ ᱵᱚᱨᱫᱷᱚᱢᱟᱱ, ᱡᱟᱦᱟᱸ ᱫᱚ ᱳᱭᱮᱥᱴ ᱵᱮᱝᱜᱚᱞ ᱨᱮ ᱢᱮᱱᱟᱜᱼᱟ᱾ ᱱᱚᱰᱮ ᱟᱡ ᱦᱚᱨᱤᱯᱩᱨᱟᱜ ᱴᱤᱢ ᱨᱮ ᱥᱤᱱᱤᱭᱟᱨ ᱠᱨᱤᱠᱮᱴ ᱛᱟᱦᱮᱸ ᱠᱟᱱᱟᱭ ᱟᱨ ᱳᱭᱮᱥᱴ ᱵᱮᱝᱜᱚᱞ ᱴᱤᱢ ᱨᱮᱦᱚᱸ ᱥᱤᱱᱤᱭᱟᱨ ᱠᱨᱤᱠᱮᱴᱟᱨ ᱜᱮ ᱛᱟᱦᱮᱸ ᱠᱟᱱᱟᱭ᱾ ᱱᱤᱛᱚᱜ ᱳᱣᱟᱱ ᱰᱮ, ᱢᱟᱱᱮ ᱫᱚ ᱢᱤᱫ ᱫᱤᱱ ᱨᱮᱱᱟᱜ 50 ᱳᱵᱷᱟᱨ ᱨᱮᱱᱟᱜ ᱢᱮᱪ ᱨᱮ ᱠᱷᱮᱞ ᱨᱮᱱᱟᱜ ᱪᱟᱱᱥ ᱮ ᱧᱟᱢ ᱟᱠᱟᱫᱟᱭ᱾ ᱛᱚᱵᱮ ᱤᱱᱟᱹ ᱠᱷᱮᱞ ᱫᱚ ᱟᱹᱣᱨᱤ ᱥᱴᱟᱨᱴᱚᱜᱼᱟ᱾ ᱤᱱᱟᱹ ᱮᱱᱮᱡ ᱫᱚ ᱜᱩᱡᱽᱨᱟᱴ ᱨᱮᱱᱟᱜ ᱨᱟᱡᱽᱠᱳᱴ ᱥᱴᱮᱰᱤᱭᱟᱢ ᱨᱮ 12 ᱢᱟᱨᱪ ᱦᱤᱞᱳᱜ ᱦᱩᱭᱩᱜᱼᱟ, ᱤᱱᱰᱤᱭᱟ ᱥᱟᱞᱟᱜ ᱥᱟᱣᱩᱛᱷ ᱟᱯᱷᱨᱤᱠᱟ ᱛᱷᱟᱨᱰ ODI match. ᱱᱚᱰᱮ ᱟᱭᱟᱜ ᱧᱩᱛᱩᱢ ᱥᱤᱞᱮᱠᱴ ᱟᱠᱟᱱ ᱛᱟᱭᱟ᱾ ᱱᱤᱛᱚᱜ ᱥᱠᱨᱤᱱ ᱨᱮ ᱧᱮᱞ ᱧᱟᱢᱮᱫᱼᱟ ᱯᱮ ᱟᱭᱟᱜ ᱫᱟᱜᱽ ᱡᱟᱦᱟᱸ ᱫᱮᱠᱷᱟᱣ ᱟᱠᱟᱫ ᱛᱟᱭᱟ ᱠᱚ᱾ ᱛᱚ ᱜᱟᱛᱮ ᱠᱚ, ᱡᱟᱦᱟᱸ ᱱᱤᱭᱩᱡᱽ ᱤᱧ ᱫᱮᱠᱷᱟᱣ ᱯᱮ ᱫᱚ, ᱱᱚᱣᱟ ᱱᱤᱭᱩᱡᱽ ᱫᱚ 100% ᱥᱟᱹᱨᱤ ᱜᱮᱭᱟ, ᱪᱮᱫᱟᱜ ᱥᱮ ᱤᱱᱟᱹ ᱱᱤᱭᱩᱡᱽ ᱡᱟᱹᱥᱛᱤ ᱠᱷᱚᱱ ᱡᱟᱹᱥᱛᱤ ᱵᱷᱟᱭᱨᱟᱞᱚᱜ ᱠᱟᱱᱟ ᱟᱨ ᱤᱱᱟᱹ ᱱᱤᱭᱩᱡᱽ ᱫᱚ 100% ᱨᱤᱭᱮᱞ ᱜᱮ ᱜᱮᱭᱟ᱾ ᱛᱚ ᱵᱟᱲᱟᱭ ᱜᱮᱭᱟ ᱯᱮ ᱛᱚ, ᱟᱵᱚᱭᱤᱡ ᱦᱚᱲ ᱠᱩᱲᱤ ᱤᱱᱠᱟᱹᱱ ᱡᱟᱭᱜᱟ ᱨᱮ ᱪᱟᱞᱟᱜᱼᱟᱭ, ᱛᱚ ᱡᱚᱛᱚ ᱦᱚᱲ ᱜᱮ ᱥᱟᱯᱳᱨᱴ ᱫᱚ ᱡᱚᱨᱩᱨᱤ ᱠᱟᱱᱟ, ᱪᱮᱫᱟᱜ ᱥᱮ ᱮᱠᱷᱚᱱ ᱟᱹᱣᱨᱤ ᱪᱟᱱᱥ ᱧᱟᱢᱟ ᱟᱵᱚᱭᱤᱡ ᱦᱚᱲ ᱠᱩᱲᱤ ᱚᱱᱠᱟᱱ ᱡᱟᱭᱜᱟ ᱨᱮ ᱮᱠᱷᱚᱱ ᱟᱹᱣᱨᱤ ᱪᱟᱞᱟᱜᱼᱟ᱾ ᱛᱚ ᱢᱤᱫᱴᱤᱱ ᱜᱮ ᱱᱚᱝᱠᱟ ᱪᱟᱞᱟᱜ ᱠᱟᱱᱟ, ᱢᱚᱢᱚᱛᱟ ᱠᱤᱥᱠᱩ ᱫᱤᱫᱤ ᱱᱚᱝᱠᱟ ᱪᱟᱞᱟᱜ ᱠᱟᱱᱟ, ᱱᱚᱝᱠᱟᱱ ᱡᱟᱭᱜᱟ ᱨᱮ ᱛᱚ ᱟᱯᱮ ᱦᱚᱸ ᱯᱷᱩᱞ ᱥᱟᱯᱳᱨᱴ ᱟᱭ ᱯᱮ᱾ ᱛᱚ ᱤᱧᱟᱹᱜ ᱛᱚᱨᱚᱯ ᱠᱷᱚᱱ ᱟᱹᱰᱤ ᱟᱹᱰᱤ ᱩᱱᱤ ᱥᱟᱯᱳᱨᱴ ᱦᱮᱱᱟᱜᱼᱟ᱾ ᱛᱚᱵᱮ ᱚᱱᱟ ᱢᱮᱪ ᱫᱚ ᱟᱹᱣᱨᱤ ᱥᱴᱟᱨᱴᱚᱜᱼᱟ, ᱚᱱᱟ ᱢᱮᱪ ᱫᱚ 12 ᱢᱟᱨᱪ ᱦᱤᱞᱳᱜ ᱦᱮᱱᱟᱜᱼᱟ᱾ ᱛᱚ ᱮᱠᱷᱚᱱ ᱟᱹᱣᱨᱤ ᱥᱴᱟᱨᱴᱚᱜᱼᱟ, ᱚᱱᱟ ᱢᱮᱪ ᱫᱚ ᱥᱟᱣᱩᱛᱷ ᱟᱯᱷᱨᱤᱠᱟ ᱥᱟᱞᱟᱜ ᱤᱱᱰᱤᱭᱟ ᱨᱮᱱᱟᱜ ᱢᱮᱪ ᱢᱮᱱᱟᱜᱼᱟ, ᱛᱷᱟᱨᱰ ODI match ᱢᱮᱱᱟᱜᱼᱟ᱾ ᱛᱚ ᱱᱚᱰᱮ ᱮᱱᱮᱡᱟᱭ ᱥᱮ ᱵᱟᱝᱟ, ᱚᱱᱟ ᱜᱮ ᱦᱩᱭᱩᱜ ᱠᱟᱱᱟ ᱱᱚᱰᱮ ᱨᱮᱱᱟᱜ ᱵᱤᱥᱚᱭ ᱫᱚ᱾ ᱛᱚᱵᱮ ᱮᱠᱷᱚᱱ ᱟᱹᱣᱨᱤ ᱦᱩᱭᱩᱜᱼᱟ, ᱛᱚᱵᱮ ᱢᱮᱪ ᱫᱚ 12 ᱛᱟᱹᱨᱤᱠᱷ ᱦᱤᱞᱳᱜ ᱦᱮᱱᱟᱜᱼᱟ᱾ ᱛᱚ ᱡᱚᱛᱚ ᱦᱚᱲ ᱟᱥᱟ ᱨᱮᱜᱮ ᱛᱟᱦᱮᱱᱟᱵᱚ ᱡᱮ ᱱᱚᱰᱮ ᱪᱟᱱᱥ ᱧᱟᱢ ᱢᱟᱭ᱾ ᱛᱚ ᱟᱥᱟ ᱫᱚ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ, ᱱᱤᱭᱟᱹ ᱵᱷᱤᱰᱤᱭᱳ ᱡᱩᱫᱤ ᱱᱤᱛᱚᱜ ᱫᱷᱟᱹᱵᱤᱡ ᱧᱮᱞ ᱠᱟᱫᱟ ᱯᱮ, ᱟᱥᱟ ᱫᱚ ᱟᱯᱮ ᱵᱩᱡᱽ ᱫᱟᱲᱮ ᱠᱟᱫᱟ, ᱛᱚ ᱵᱩᱡᱽ ᱫᱟᱲᱮ ᱠᱟᱫᱟ ᱯᱮ, ᱵᱷᱤᱰᱤᱭᱳ ᱡᱩᱫᱤ ᱵᱩᱡᱽ ᱠᱟᱫᱟ ᱯᱮ, ᱛᱚ ᱞᱟᱭᱤᱠ ᱢᱟᱨᱟ ᱠᱟᱜ ᱛᱟᱵᱚᱱ ᱯᱮ᱾ ᱡᱩᱫᱤ ᱪᱮᱱᱮᱞ ᱱᱟᱣᱟ ᱜᱮ ᱦᱮᱡ ᱟᱠᱟᱱᱟ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱛᱚ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱛᱚ ᱱᱟᱯᱟᱭ ᱢᱟ ᱱᱮᱠᱥᱴ ᱵᱷᱤᱰᱤᱭᱳ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱭᱩᱴᱩᱵ ᱜᱟᱛᱮ᱾